ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱟᱹᱰᱤ ᱟᱹᱰᱤ ᱥᱟᱹᱜᱩᱱ ᱜᱚᱢᱦᱟ ᱯᱟᱨᱟᱵᱽ᱾ ᱛᱚ ᱛᱮᱦᱮᱧ ᱫᱚ ᱱᱟᱦᱟᱜ ᱜᱚᱢᱦᱟ ᱯᱟᱨᱟᱵᱚᱜ ᱠᱟᱱᱟ ᱵᱚᱱ, 9 ᱛᱟᱹᱨᱤᱠᱷ ᱥᱚᱱᱤᱵᱟᱨ ᱠᱟᱱᱟ᱾ ᱟᱨ ᱪᱷᱟᱹᱛᱤᱠ ᱫᱤᱠᱩ ᱠᱚᱢᱟ ᱱᱟᱦᱟᱜ ᱠᱚ ᱨᱚᱠᱷᱭᱟ ᱵᱚᱱᱫᱷᱚᱱ ᱦᱚᱸᱠᱚ ᱢᱟᱱᱟᱣᱮᱫᱼᱟ, ᱟᱨ ᱟᱵᱚᱣᱟᱜ ᱢᱟ ᱱᱟᱦᱟᱜ ᱜᱚᱢᱦᱟ ᱯᱟᱨᱟᱵᱽ᱾ ᱛᱚ ᱱᱚᱜᱼᱚᱭ ᱥᱮᱛᱟᱜ ᱥᱮᱛᱟᱜ ᱥᱚᱢᱚᱭ ᱠᱟᱱᱟ ᱟᱨ ᱨᱤᱢᱤᱞ ᱟᱠᱟᱫᱼᱟᱭ, ᱨᱤᱢᱤᱞ ᱥᱮᱛᱟᱜ ᱥᱮᱛᱟᱜ ᱨᱮ᱾ ᱛᱚ ᱦᱚᱞᱟ ᱟᱹᱭᱩᱵ ᱫᱚ ᱡᱟᱹᱯᱩᱫ ᱠᱮᱫ ᱛᱟᱦᱮᱱᱚᱜ, ᱨᱟᱪᱟ ᱠᱚᱦᱚᱸ ᱯᱩᱨᱟᱹ ᱚᱫᱟ ᱜᱮᱭᱟ ᱛᱟᱵᱚᱱ᱾ ᱟᱨ ᱡᱟᱹᱯᱩᱫ ᱢᱟ ᱫᱤᱱ ᱜᱮ ᱡᱟᱹᱯᱩᱫᱮᱜᱼᱟᱭ᱾ ᱛᱚ ᱱᱚᱜᱼᱚ ᱱᱚᱝᱠᱟ, ᱟᱨ ᱜᱩᱨᱤᱡ ᱵᱟᱲᱟ ᱠᱚᱢᱟ ᱵᱟᱭ ᱜᱟᱱᱚᱜ ᱠᱟᱱᱟ᱾ ᱛᱚ ᱱᱚᱜᱼᱚᱭ ᱱᱚᱝᱠᱟ ᱥᱟᱛᱮ ᱫᱷᱟᱨᱮ ᱫᱷᱟᱨᱮ ᱛᱮ ᱜᱩᱨᱤᱡ ᱧᱚᱜ ᱟᱠᱟᱫ ᱟᱹᱧ ᱠᱟᱹᱴᱤᱡ ᱫᱩᱣᱟᱹᱨ ᱫᱩᱣᱟᱹᱨ ᱛᱮ, ᱱᱚᱣᱟ ᱯᱟᱥᱴᱟ ᱫᱚ ᱵᱟᱝ ᱜᱮ᱾ ᱛᱮ ᱱᱚᱜᱼᱚ ᱱᱚᱝᱠᱟ ᱛᱮ ᱱᱚᱛᱮ᱾ ᱛᱚ ᱟᱨ ᱱᱚᱛᱮ ᱫᱚ ᱛᱟᱵᱚᱱ ᱴᱟᱺᱰᱤ ᱫᱤᱥᱚᱢ ᱦᱚᱲ ᱫᱚ ᱡᱷᱟᱹᱱᱴᱤ ᱡᱷᱩᱨᱤ ᱠᱚ ᱛᱚᱞ ᱠᱟᱛᱮᱱ ᱟᱭᱳ ᱫᱚᱦᱚ ᱠᱟᱜᱼᱟᱭ ᱥᱟᱭᱛᱤ ᱠᱟᱛᱮᱱ᱾ ᱛᱚ ᱱᱚᱣᱟ ᱠᱚᱫᱚ ᱴᱷᱮᱠᱟ ᱵᱟᱠᱷᱨᱟ ᱱᱟᱦᱟᱜ᱾ ᱟᱨ ᱱᱚᱰᱮ ᱫᱚ ᱜᱚᱭᱴᱷᱟ ᱥᱤᱛᱩᱝ ᱡᱚᱦᱚᱜ ᱨᱮ ᱦᱟᱞᱟᱝ ᱟᱠᱟᱫᱼᱟᱭ᱾ ᱱᱚᱜᱼᱚᱭ ᱵᱟᱨ ᱵᱚᱨᱟ ᱜᱮ ᱥᱟᱨᱮᱡ ᱟᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱜᱼᱚᱭ ᱥᱮᱛᱟᱜ ᱥᱮᱛᱟᱜ ᱠᱷᱚᱱᱟᱜ ᱜᱮ ᱮᱛᱚᱦᱚᱵ ᱦᱩᱭᱩᱜ ᱠᱟᱱᱟ᱾ ᱟᱨ ᱛᱮᱦᱮᱧ ᱢᱟ ᱱᱚᱜᱼᱚᱭ ᱜᱚᱢᱦᱟ ᱯᱟᱨᱟᱵᱽ ᱠᱟᱱᱟ᱾ ᱟᱨ ᱫᱷᱤᱱᱟᱹᱝ ᱠᱚᱢᱟ, ᱫᱷᱤᱱᱟᱹᱝ ᱫᱚ ᱵᱟᱝ ᱜᱮ, ᱫᱷᱤᱱᱟᱹᱝ ᱢᱟ ᱱᱟᱦᱟᱜ ᱵᱚᱱ ᱡᱚᱢ ᱧᱩᱭᱟ᱾ ᱛᱚ ᱟᱨ ᱢᱤᱫ ᱰᱚᱸᱰᱮᱠ ᱜᱩᱨᱤᱡ ᱵᱟᱲᱟ ᱠᱚ ᱦᱩᱭ ᱠᱟᱛᱮᱫ ᱢᱟ ᱱᱟᱦᱟᱜ ᱛᱮ ᱯᱤᱴᱷᱟᱹ ᱞᱮᱴᱚ ᱠᱚ ᱤᱥᱤᱱ ᱵᱟᱲᱟ ᱦᱩᱭᱩᱜᱼᱟ᱾ ᱛᱚ ᱡᱚᱛᱚ ᱜᱮ ᱯᱟᱞᱮᱱ ᱢᱤᱫ ᱫᱷᱟᱣ ᱛᱮᱜᱮ ᱵᱚᱱ ᱜᱚᱢᱦᱟ ᱯᱟᱨᱟᱵᱚᱜ ᱠᱟᱱᱟ᱾ ᱟᱨ ᱜᱟᱯᱟ ᱢᱮᱭᱟᱝ ᱠᱚᱫᱚ ᱱᱟᱦᱟᱜ ᱜᱚᱢᱦᱟ ᱵᱟᱥᱠᱮ ᱠᱚᱫᱚ ᱰᱮᱢ ᱧᱮᱞ ᱵᱚᱱ ᱥᱮᱱᱚᱜᱼᱟ᱾ ᱛᱚ ᱡᱚᱲᱟᱣ ᱠᱟᱛᱮᱫ ᱛᱟᱦᱮᱸ ᱠᱚᱜ ᱯᱮ ᱛᱟᱵᱚᱱ᱾ ᱟᱨ ᱛᱮᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱤᱢ ᱫᱟᱨᱮ ᱠᱷᱚᱱᱟᱜ ᱟᱬᱜᱚᱭᱮᱱᱟ ᱚᱝᱜᱩᱨ ᱱᱟᱹᱲᱤ᱾ ᱚᱠᱟ ᱥᱮᱱ ᱱᱟᱦᱟᱜ ᱪᱟᱞᱟᱜᱼᱟ ᱦᱟᱯᱮ᱾ ᱱᱚᱜᱼᱚᱭ ᱡᱷᱟᱴᱟ ᱵᱟᱝᱛᱮ ᱪᱮᱨᱦᱟ ᱦᱚᱸᱜᱮ ᱵᱟᱭ ᱱᱟᱹᱲᱤ ᱫᱟᱲᱮᱭᱟᱜ ᱠᱟᱱᱟ᱾ ᱦᱮᱸ, ᱱᱟᱹᱲᱤ ᱫᱚ ᱪᱮᱨᱦᱟ ᱜᱮ ᱱᱟᱹᱲᱤᱜ ᱠᱟᱱᱟ᱾ ᱛᱚ ᱱᱚᱜᱼᱚᱭ ᱱᱚᱝᱠᱟ ᱡᱟᱦᱟᱸ ᱥᱮᱱ ᱜᱮ ᱱᱟᱹᱲᱤᱜ ᱠᱟᱱᱟ᱾ ᱱᱚᱜᱼᱚᱭ ᱱᱟᱛᱮ ᱟᱫᱷᱟᱱ, ᱱᱚᱜᱼᱚᱭ ᱱᱚᱛᱮ ᱟᱫᱷᱟᱱ᱾ ᱟᱨ ᱱᱚᱰᱮ ᱛᱟᱵᱚᱱ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱫᱚ ᱵᱟᱦᱟ ᱫᱟᱨᱮ ᱠᱚ ᱟᱨ ᱥᱟᱹᱨᱩ ᱫᱟᱨᱮ ᱠᱚ, ᱱᱚᱜᱼᱚ ᱱᱚᱝᱠᱟ᱾ ᱟᱨ ᱵᱟᱲᱜᱮ ᱥᱮᱱ ᱢᱟ ᱥᱚᱠᱛᱚ ᱜᱟᱡᱟᱲ ᱪᱟᱵᱟ ᱟᱠᱟᱱᱟ᱾ ᱪᱮᱫ ᱠᱚᱪᱚᱝ ᱚᱢᱚᱱ ᱟᱠᱟᱱᱟ ᱫᱟᱨᱮ, ᱠᱟᱭᱨᱟ ᱫᱟᱨᱮ ᱛᱟᱵᱚᱱ ᱱᱚᱛᱮ ᱠᱷᱚᱱᱟᱜ ᱧᱮᱞ ᱧᱟᱢᱚᱜ ᱠᱟᱱᱟ, ᱟᱹᱰᱤ ᱞᱟᱹᱴᱩ ᱜᱚᱫ ᱮᱱᱟ᱾ ᱟᱨ ᱵᱟᱨ ᱯᱮ ᱵᱚᱸᱜᱟ ᱠᱷᱟᱱ ᱡᱚᱜᱼᱟ ᱱᱟᱦᱟᱜ᱾ ᱱᱤᱛᱚᱝ ᱱᱚᱜᱼᱚᱭ ᱛᱟᱨᱟᱥᱤᱧᱮᱱ ᱜᱮᱭᱟ ᱟᱨ ᱥᱚᱢᱚᱭ ᱦᱩᱭᱩᱜ ᱠᱟᱱᱟ 2 ᱵᱟᱡᱮ᱾ ᱛᱚ ᱱᱤᱛᱚᱝ ᱩᱛᱟᱹᱨ ᱛᱟᱵᱚᱱ ᱦᱟᱸᱜ ᱪᱚᱸᱫᱟ ᱵᱟᱲᱟᱧ ᱮᱦᱚᱵ ᱮᱜᱼᱟᱹᱧ᱾ ᱟᱨ ᱱᱚᱛᱮ ᱨᱮ ᱪᱚᱸᱫᱟ ᱟᱠᱟᱜ ᱟᱹᱧ ᱞᱮᱴᱚ ᱡᱮᱠᱷᱟᱱ ᱦᱟᱸᱜ ᱱᱚᱣᱟ ᱫᱚ ᱨᱟᱥᱮᱧ ᱫᱩᱞ ᱟᱠᱟᱜᱼᱟ, ᱫᱟᱜ ᱤᱧ ᱫᱩᱞ ᱟᱠᱟᱜᱼᱟ᱾ ᱛᱚ ᱱᱤᱛᱚᱝ ᱦᱟᱸᱜ ᱦᱚᱞᱚᱝ ᱤᱧ ᱮᱢᱟ, ᱱᱚᱜᱼᱚᱭ ᱦᱮᱰᱮᱡ ᱮᱱᱟ᱾ ᱛᱚ ᱱᱚᱝᱠᱟ ᱱᱚᱜᱼᱚᱭ ᱛᱟᱞᱟᱝ᱾ ᱛᱚ ᱱᱚᱝᱠᱟ ᱠᱟᱛᱮ ᱦᱚᱸᱠᱚ ᱞᱮᱴᱚᱭᱟ, ᱫᱟᱜ ᱢᱟᱲᱟᱝ ᱠᱚ ᱫᱩᱞ ᱢᱟᱲᱟᱝᱟ, ᱛᱟᱨᱯᱚᱨ ᱱᱚᱰᱮ ᱦᱚᱞᱚᱝ ᱠᱚ ᱮᱢᱟ᱾ ᱤᱧ ᱫᱚ ᱱᱟᱦᱟᱜ ᱚᱱᱠᱟ ᱛᱟᱵᱚᱱᱤᱧ ᱞᱮᱴᱚᱭᱟ᱾ ᱟᱨ ᱟᱫᱷᱟᱱ ᱫᱚ ᱱᱚᱝᱠᱟ ᱵᱚᱱ ᱞᱮᱴᱚᱭᱟ, ᱚᱱᱟ ᱠᱚᱥᱟ ᱡᱚᱦᱚᱜ ᱩᱱ ᱡᱚᱦᱚᱜ ᱟᱫᱣᱟᱱᱟᱜ ᱵᱚᱱ ᱮᱢᱟ, ᱛᱚ ᱚᱱᱠᱟ ᱵᱚᱱ ᱞᱮᱴᱚᱭᱟ᱾ ᱚᱱᱠᱟ ᱫᱚᱧ ᱡᱟᱞᱟᱫ ᱚᱪᱚᱭᱟ, ᱚᱱᱟ ᱠᱷᱟᱹᱛᱤᱨ ᱫᱟᱜ ᱢᱟᱲᱟᱝ ᱤᱧ ᱫᱩᱞ ᱴᱷᱤᱠᱟ ᱟᱨ ᱱᱚᱰᱮᱧ ᱦᱮᱰᱮᱡᱟ ᱱᱚᱣᱟ ᱦᱚᱞᱚᱝ᱾ ᱱᱚᱛᱮ ᱨᱮ ᱦᱮᱰᱮᱡ ᱮᱱᱟ, ᱛᱚ ᱞᱮᱴᱚ ᱤᱥᱤᱱ ᱞᱮᱜᱮ ᱵᱚᱱ᱾ ᱞᱮᱴᱚ ᱫᱚ ᱱᱟᱦᱟᱜ ᱤᱥᱤᱱ ᱮᱱᱟ ᱛᱟᱵᱚ, ᱱᱚᱜᱼᱚᱭ ᱦᱮᱰᱮᱡ ᱜᱚᱫ ᱮᱱᱟ᱾ ᱯᱟᱹᱥᱤᱨᱟ ᱥᱚᱠᱛᱚ ᱞᱮᱴᱚ ᱤᱥᱤᱱ ᱫᱚ᱾ ᱛᱚ ᱱᱚᱣᱟ ᱛᱟᱭᱚᱢ ᱨᱮ ᱱᱟᱦᱟᱜ ᱥᱤᱨᱤᱭᱟᱞ ᱨᱮ ᱢᱮᱱᱟᱜ ᱟᱠᱟᱫᱮᱭᱟ, ᱱᱚᱣᱟ ᱫᱚ ᱵᱩᱥᱩᱵ ᱩᱫ ᱠᱟᱱᱟ᱾ ᱛᱚ ᱱᱚᱣᱟ ᱱᱟᱦᱟᱜ ᱵᱚᱱ ᱯᱤᱴᱷᱟᱹᱭᱟ᱾ ᱟᱨ ᱛᱮᱦᱮᱧ ᱥᱚᱠᱛᱚ ᱜᱟᱱ ᱚᱢᱚᱱ ᱮᱱᱟ ᱵᱩᱥᱩᱵ ᱩᱫ᱾ ᱛᱚ ᱮᱱᱠᱷᱟᱱ ᱯᱤᱴᱷᱟᱹ ᱦᱩᱭᱩᱜᱼᱟ ᱱᱟᱦᱟᱜ ᱱᱚᱣᱟ᱾ ᱟᱨ ᱱᱚᱣᱟ ᱫᱚ ᱛᱟᱵᱚᱱ ᱵᱟᱲᱜᱮ ᱨᱮᱱᱟᱝ ᱫᱷᱩᱱᱤᱭᱟᱹ, ᱪᱟᱭᱱᱟ ᱫᱷᱩᱱᱤᱭᱟᱹ, ᱪᱮᱫ ᱫᱷᱩᱱᱤᱭᱟᱹ ᱠᱚ ᱞᱟᱹᱭᱟ, ᱟᱞᱮ ᱧᱩᱛᱩᱢ ᱟᱠᱟᱫ ᱞᱮ ᱪᱟᱭᱱᱟ ᱫᱷᱩᱱᱤᱭᱟᱹ᱾ ᱛᱚ ᱱᱚᱣᱟ ᱜᱮ ᱱᱟᱦᱟᱜ ᱞᱟᱜᱟᱣᱟᱜ ᱠᱟᱱᱟ ᱵᱚᱱ ᱫᱮᱥᱤ ᱵᱟᱞᱟ᱾ ᱵᱩᱥᱩᱵ ᱩᱫ, ᱱᱚᱣᱟ ᱦᱚᱸ ᱡᱤᱞ ᱞᱮᱠᱟ ᱜᱮ ᱧᱮᱞ ᱮᱱᱟ, ᱟᱨᱦᱚᱸ ᱡᱤᱞ ᱠᱷᱚᱱᱟᱜ ᱱᱚᱣᱟ ᱜᱮ ᱥᱤᱵᱤᱞ ᱧᱮᱞᱚᱜ ᱠᱟᱱᱟ᱾ ᱩᱱᱫᱤᱱ ᱫᱚ ᱛᱟᱦᱮᱱ ᱵᱟᱭ ᱚᱢᱚᱱ ᱵᱟᱲᱟᱜᱼᱟ, ᱛᱮᱦᱮᱧ ᱜᱮ ᱯᱟᱨᱟᱵᱽ ᱞᱮᱠᱟᱱ ᱫᱤᱱ ᱨᱮ ᱚᱢᱚᱱ ᱮᱱᱟ ᱥᱚᱠᱛᱚ ᱰᱷᱮᱨ᱾ ᱵᱟᱨᱭᱟ ᱜᱟᱱ ᱯᱤᱴᱷᱟᱹ ᱫᱚ ᱦᱩᱭᱩᱜᱼᱟ ᱟᱨᱟᱢ ᱛᱮ᱾ ᱚᱲᱟᱜ ᱥᱮᱫ ᱨᱮ ᱟᱹᱰᱤ ᱩᱫᱽᱜᱟᱹᱨ ᱜᱮ ᱵᱩᱡᱷᱟᱹᱜ ᱠᱟᱱᱟ᱾ ᱛᱚ ᱱᱚᱜᱼᱚᱭ ᱤᱥᱤᱱ ᱵᱟᱲᱟ ᱠᱚᱫᱚ ᱵᱚᱱ ᱦᱩᱭ ᱠᱮᱜᱼᱟ᱾ ᱟᱨ ᱛᱮᱦᱮᱧ ᱫᱚ ᱮᱱᱟᱝ ᱥᱮᱛᱟᱜ ᱡᱚᱦᱚᱜ ᱫᱚ ᱛᱟᱦᱮᱱᱟ ᱡᱟᱹᱯᱩᱫ ᱞᱮᱠᱟ ᱵᱩᱡᱷᱟᱹᱣ ᱮᱱᱟ, ᱛᱚ ᱵᱟᱭ ᱧᱩᱨ ᱞᱮᱜᱼᱟᱭ᱾ ᱨᱚᱦᱚᱲ ᱜᱮ ᱨᱟᱪᱟ ᱠᱚ ᱱᱚᱜᱼᱚ ᱱᱚᱝᱠᱟ᱾ ᱟᱨ ᱜᱩᱨᱤᱡ ᱢᱟ ᱵᱟᱵᱚᱱ ᱜᱩᱨᱤᱡ ᱵᱟᱲᱟ ᱟᱠᱟᱫᱼᱟ, ᱡᱟᱦᱟᱸ ᱜᱩᱨᱤᱡ ᱫᱟᱜ ᱠᱚᱵᱚᱱ ᱤᱨᱪᱤ ᱵᱟᱲᱟ ᱞᱮᱜᱼᱟ, ᱛᱚ ᱚᱱᱟ ᱠᱚ ᱛᱟᱵᱚᱱ ᱛᱮᱦᱮᱧ ᱫᱚ ᱱᱟᱦᱟᱜ ᱵᱟᱭ ᱥᱤᱰᱜᱤᱨ ᱟᱠᱟᱫᱼᱟ ᱯᱟᱨᱟᱵᱽ ᱤᱫᱤ ᱛᱮ᱾ ᱛᱚ ᱱᱚᱜᱼᱚᱭ ᱥᱤᱛᱩᱝ ᱟᱠᱟᱫᱼᱟᱭ᱾ ᱟᱨ ᱯᱤᱴᱷᱟᱹ ᱫᱚ ᱱᱚᱰᱮ ᱵᱚᱱ ᱪᱚᱸᱫᱟ ᱠᱮᱜᱼᱟ ᱪᱩᱞᱦᱟᱹ ᱨᱮ, ᱚᱱᱮ ᱱᱟᱫᱽᱣᱟ ᱠᱚᱫᱚ ᱚᱸᱰᱮ ᱜᱮ ᱢᱮᱱᱟᱜᱼᱟ᱾ ᱟᱨ ᱨᱚᱠᱟ ᱪᱩᱞᱦᱟᱹ ᱞᱮᱠᱟ ᱧᱮᱞᱚᱜ ᱠᱟᱱᱟ, ᱱᱟᱣᱟ ᱛᱟᱯᱟᱜ ᱪᱩᱞᱦᱟᱹ ᱞᱮᱠᱟ, ᱞᱮᱸᱰᱮᱫ ᱡᱚᱢ ᱛᱮ ᱚᱱᱠᱟ ᱚᱵᱚᱥᱛᱟ᱾ ᱛᱚ ᱱᱤᱛᱚᱝ ᱡᱚᱢ ᱵᱟᱲᱟᱭᱟᱵᱚᱱ ᱯᱤᱴᱷᱟᱹ ᱞᱮᱴᱚ ᱠᱚ᱾ ᱟᱨ ᱟᱵᱚ ᱥᱟᱱᱛᱟᱲᱟᱜ ᱢᱟ ᱯᱤᱴᱷᱟᱹ ᱞᱮᱴᱚ, ᱯᱟᱨᱟᱵᱽ ᱯᱩᱱᱟᱹᱭ ᱨᱮᱢᱟ ᱵᱚᱱ ᱯᱤᱴᱷᱟᱹ ᱞᱮᱴᱚᱭᱟ᱾ ᱛᱚ ᱱᱤᱛᱚᱝ ᱡᱚᱢ ᱵᱟᱲᱟᱭᱟᱵᱚᱱ ᱯᱤᱴᱷᱟᱹ ᱠᱚ, ᱞᱮᱴᱚ ᱠᱚ, ᱦᱟᱺᱰᱤ ᱠᱚ᱾ ᱟᱨ ᱚᱠᱚᱭ ᱠᱚ ᱛᱟᱵᱚᱱ ᱜᱚᱢᱦᱟ ᱫᱚ ᱯᱟᱞᱮᱱ ᱡᱚᱛᱚ ᱜᱮ ᱢᱤᱫ ᱫᱷᱟᱣ ᱛᱮᱜᱮ ᱵᱚᱱ ᱜᱚᱢᱦᱟ ᱯᱟᱨᱟᱵᱚᱜᱼᱟ᱾ ᱟᱨ ᱨᱚᱡᱚ ᱠᱚ ᱥᱟᱠᱨᱟᱛ ᱠᱚᱵᱚᱱ ᱛᱟᱭᱚᱢ ᱢᱟᱲᱟᱝᱚᱜᱼᱟ᱾ ᱛᱚ ᱟᱵᱚ ᱢᱟ ᱱᱟᱦᱟᱜ ᱛᱮᱦᱮᱧ ᱜᱮᱵᱚᱱ ᱜᱚᱢᱦᱟ ᱯᱟᱨᱟᱵᱽ ᱮᱱᱟ, ᱱᱚᱜᱼᱚᱭ 9 ᱛᱟᱹᱨᱤᱠᱷ ᱥᱚᱱᱤᱵᱟᱨ᱾ ᱪᱤᱞᱤ ᱪᱮᱬᱮ ᱠᱚ ᱨᱟᱜ ᱠᱮᱜᱼᱟ? ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ ᱟᱨ ᱯᱟᱨᱟᱵᱽ ᱫᱚᱵᱚᱱ ᱵᱟᱥᱠᱮ ᱜᱚᱫ ᱠᱮᱜᱼᱟ᱾ ᱵᱟᱨ ᱫᱤᱱ ᱵᱟᱥᱠᱮ ᱠᱟᱛᱮᱱ ᱵᱟᱨ ᱫᱤᱱ ᱦᱩᱭ ᱜᱚᱫ ᱮᱱᱟ᱾ ᱯᱟᱨᱟᱵᱽ ᱮᱱᱟ ᱵᱚᱱ ᱥᱳᱢᱵᱟᱨ ᱦᱤᱞᱳᱜ, ᱛᱚ ᱨᱚᱵᱤᱵᱟᱨ ᱦᱚᱞᱟ ᱪᱟᱞᱟᱣ ᱮᱱᱟ, ᱛᱮᱦᱮᱧ ᱫᱚ ᱥᱳᱢᱵᱟᱨ ᱠᱟᱱᱟ᱾ ᱟᱨ ᱦᱳᱭ, ᱥᱚᱱᱤᱵᱟᱨ ᱨᱮᱱᱟᱜ ᱵᱞᱚᱜ ᱢᱟ ᱛᱟᱵᱚᱱ ᱵᱟᱹᱧ ᱢᱩᱪᱟᱹᱫ ᱫᱟᱲᱮᱭᱟᱫ ᱟᱹᱧ, ᱛᱚ ᱦᱚᱞᱟ ᱦᱚᱸ ᱜᱮ ᱵᱟᱹᱧ ᱢᱩᱪᱟᱹᱫ ᱫᱟᱲᱮᱭᱟᱫ ᱟᱹᱧ᱾ ᱛᱚ ᱛᱮᱦᱮᱧ ᱩᱛᱟᱹᱨ ᱱᱟᱦᱟᱜ ᱛᱟᱵᱚᱱ ᱱᱚᱜᱼᱚᱭ ᱥᱳᱢᱵᱟᱨ ᱩᱛᱟᱹᱨ ᱵᱮᱱᱟᱣ ᱦᱩᱭᱩᱜ ᱠᱟᱱᱟ᱾ ᱟᱨ ᱯᱟᱨᱟᱵᱽ ᱨᱮᱱᱟᱝ ᱯᱤᱴᱷᱟᱹ ᱞᱮᱴᱚ ᱡᱚᱢ ᱛᱮ ᱛᱟᱵᱚᱱᱤᱧ ᱯᱮᱥᱮᱱᱴ ᱮᱱᱟ, ᱛᱚ ᱚᱱᱟ ᱠᱷᱟᱹᱛᱤᱨ ᱱᱟᱦᱟᱜ ᱵᱞᱚᱜ ᱦᱚᱸ ᱵᱟᱹᱧ ᱠᱚᱢᱯᱞᱤᱴ ᱫᱟᱲᱮᱭᱟᱫ ᱟᱹᱧ᱾ ᱛᱚ ᱛᱮᱦᱮᱧ ᱫᱚ ᱱᱟᱦᱟᱜ ᱠᱟᱹᱴᱤᱡ ᱵᱮᱥ ᱫᱷᱟᱨᱟᱧ ᱵᱩᱡᱷᱟᱹᱣᱮᱫ ᱟᱹᱧ, ᱟᱫᱚ ᱢᱮᱱᱮᱫ ᱟᱹᱧ ᱢᱩᱪᱟᱹᱫ ᱠᱟᱜ ᱟᱹᱧ, ᱟᱫᱷᱟ ᱟᱠᱟᱱᱟ᱾ ᱛᱚ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱴᱷᱤᱠ ᱫᱷᱟᱨᱟ ᱜᱤᱧ ᱵᱩᱡᱷᱟᱹᱣᱮᱫᱼᱟ ᱟᱨ ᱯᱷᱨᱮᱥ ᱵᱟᱲᱟ ᱦᱩᱭᱱᱟ ᱱᱤᱛᱚᱝ ᱫᱷᱟᱨᱟ ᱜᱮ᱾ ᱤᱱᱟᱹ ᱦᱤᱞᱳᱜ ᱯᱟᱨᱟᱵᱽ, ᱦᱳᱭ, ᱯᱟᱨᱟᱵᱽ ᱦᱤᱞᱳᱜ ᱯᱤᱴᱷᱟᱹ ᱠᱚ ᱞᱮᱴᱚ ᱠᱚ ᱡᱚᱢ ᱵᱟᱲᱟ ᱦᱩᱭ ᱠᱟᱛᱮ ᱛᱚ ᱧᱤᱫᱟᱹ ᱠᱚᱨᱮ ᱠᱷᱚᱱᱟᱜ ᱜᱮ ᱚᱱᱠᱟ ᱨᱟᱵᱟᱝ ᱨᱩᱣᱟᱹ ᱞᱮᱠᱟ ᱧᱟᱢ ᱠᱤᱫᱤᱧᱟ᱾ ᱟᱨ ᱱᱤᱭᱟᱹ ᱵᱟᱨᱥᱤᱧ ᱟᱹᱰᱤ ᱡᱳᱨ ᱜᱮᱠᱚ ᱨᱩᱣᱟᱹ ᱵᱟᱲᱟᱜ ᱠᱟᱱᱟ ᱱᱚᱛᱮ ᱟᱵᱚ ᱟᱹᱛᱩ ᱫᱤᱥᱚᱢ ᱥᱮᱱ ᱫᱚ᱾ ᱛᱚ ᱤᱧ ᱦᱚᱸ ᱚᱱᱠᱟ ᱜᱮ ᱱᱟᱦᱟᱜ ᱛᱟᱵᱚᱱ ᱨᱟᱵᱟᱝ ᱨᱩᱣᱟᱹ ᱞᱮᱠᱟ ᱜᱮ ᱧᱟᱢ ᱠᱤᱫᱤᱧᱟ᱾ ᱟᱹᱰᱤ ᱥᱚᱠᱛᱚ ᱥᱤᱛᱩᱝ ᱮᱜᱼᱟ, ᱪᱷᱟᱛᱚ ᱪᱮᱛᱟᱱᱤᱧ ᱦᱮᱡ ᱟᱠᱟᱱᱟ, ᱮᱠᱷᱮᱱ ᱡᱟᱸᱜᱟ ᱛᱮ ᱞᱚᱞᱚ ᱜᱮ ᱵᱩᱡᱷᱟᱹᱜ ᱠᱟᱱᱟ᱾ ᱛᱚ ᱦᱳᱭ, ᱱᱤᱛᱚᱝ ᱱᱚᱜᱼᱚᱭ ᱪᱷᱟᱛᱚ ᱪᱮᱛᱟᱱᱤᱧ ᱦᱮᱡ ᱟᱠᱟᱱᱟ ᱛᱟᱵᱚᱱ᱾ ᱟᱨ ᱟᱫᱷᱟᱱ ᱠᱚᱫᱚ ᱠᱟᱹᱢᱤ ᱠᱚᱠᱚ ᱪᱟᱞᱟᱣ ᱵᱟᱲᱟᱭᱮᱱᱟ ᱠᱚ, ᱦᱚᱲ ᱠᱚ ᱟᱹᱛᱩ ᱠᱚᱨᱮ ᱞᱮ, ᱦᱳᱭ, ᱟᱵᱚ ᱥᱟᱢᱱᱟ ᱚᱲᱟᱜ ᱠᱚᱨᱮᱱ᱾ ᱟᱨ ᱟᱭᱳ ᱦᱚᱸ ᱱᱟᱦᱟᱜ ᱮ ᱪᱟᱞᱟᱣ ᱟᱠᱟᱱᱟᱭ᱾ ᱛᱚ ᱚᱠᱚᱭ ᱠᱚ ᱛᱤᱱᱟᱹᱜ ᱜᱟᱱ ᱨᱚᱦᱚᱭ ᱠᱚ ᱵᱟᱠᱚ ᱪᱟᱵᱟ ᱟᱠᱟᱫᱼᱟ, ᱩᱱᱠᱩ ᱠᱚ ᱫᱚ ᱵᱟᱹᱫᱽ ᱠᱚᱠᱚ ᱪᱟᱞᱟᱣ ᱟᱠᱟᱱᱟ᱾ ᱟᱨ ᱟᱵᱚ ᱫᱚ ᱱᱟᱦᱟᱜ ᱜᱚᱢᱦᱟ ᱢᱟᱲᱟᱝ ᱜᱮᱵᱚᱱ ᱪᱟᱵᱟ ᱠᱮᱜᱼᱟ ᱨᱚᱦᱚᱭ ᱠᱚᱫᱚ᱾ ᱛᱚ ᱟᱭᱳ ᱵᱟᱹᱫᱽ ᱧᱮᱞ ᱞᱮᱠᱟᱭ ᱪᱟᱞᱟᱣ ᱟᱠᱟᱱᱟᱭ, ᱢᱮᱱᱮᱫ ᱛᱤᱱᱟᱹᱜ ᱜᱟᱱ ᱜᱷᱟᱥ ᱠᱚ ᱞᱟᱹᱴᱩ ᱵᱟᱲᱟᱜ ᱠᱟᱱᱟ, ᱛᱚ ᱚᱱᱟ ᱠᱚᱧ ᱞᱟᱹᱴᱩ ᱞᱟᱹᱴᱩᱣᱟᱜ ᱤᱧ ᱛᱩᱫ ᱵᱟᱲᱟ ᱠᱟᱜᱼᱟᱭ ᱢᱮᱱᱮᱫᱼᱟᱭ᱾ ᱛᱚ ᱚᱠᱟ ᱠᱚ ᱱᱟᱦᱟᱜ ᱢᱟᱲᱟᱝ ᱨᱚᱦᱚᱭ ᱟᱠᱟᱱᱟ ᱚᱱᱟ ᱠᱚ᱾ ᱛᱚ ᱪᱟᱞᱟᱣ ᱟᱠᱟᱱᱟᱭ ᱟᱨ ᱤᱧ ᱦᱚᱸ ᱦᱩᱭᱱᱟ ᱛᱟᱵᱚᱱ ᱪᱟᱞᱟᱣ ᱜᱮ᱾ ᱛᱚ ᱱᱚᱜᱼᱚᱭ ᱥᱤᱛᱩᱝ ᱦᱚᱸ ᱥᱤᱛᱩᱝ ᱮᱜᱼᱟᱭ ᱟᱨ ᱛᱮᱦᱮᱧ ᱜᱮ ᱱᱟᱦᱟᱜ ᱠᱟᱹᱴᱤᱡ ᱵᱮᱥ ᱫᱷᱟᱨᱟᱧ ᱵᱩᱡᱷᱟᱹᱣ ᱮᱜᱼᱟᱹᱧ᱾ ᱟᱫᱚ ᱚᱱᱟ ᱠᱷᱟᱹᱛᱤᱨ ᱵᱟᱝ ᱟᱹᱧ ᱢᱮᱱᱟᱹᱧ ᱟᱨᱦᱚᱸ ᱥᱤᱛᱩᱝ ᱠᱚᱛᱮ ᱟᱨᱦᱚᱸ ᱡᱩᱫᱤ ᱨᱩᱣᱟᱹ ᱠᱚ ᱧᱟᱧᱟᱢ ᱠᱷᱟᱱ ᱱᱤᱠᱟᱹ ᱨᱮᱦᱚᱸ ᱴᱷᱤᱠ ᱢᱤᱱᱟᱹᱧᱟ, ᱟᱨᱦᱚᱸ ᱤᱱᱟᱹ ᱥᱤᱛᱩᱝ ᱠᱚ ᱵᱷᱮᱫᱟᱣ ᱟᱠᱟᱫ ᱢᱮᱠᱷᱟᱱ ᱟᱨᱦᱚᱸ ᱛᱤᱱᱟᱹᱜ ᱥᱚᱠᱛᱚ ᱨᱩᱣᱟᱹᱜᱼᱟ᱾ ᱛᱚ ᱚᱱᱟ ᱠᱷᱟᱹᱛᱤᱨ ᱛᱟᱵᱚᱱᱤᱧ ᱵᱟᱝ ᱟᱱᱟ ᱵᱟᱹᱫᱽ ᱧᱮᱞ ᱞᱮᱠᱟ ᱨᱮᱦᱚᱸ᱾ ᱵᱟᱹᱫᱽ ᱧᱮᱞ ᱦᱚᱧ ᱵᱟᱝ ᱟᱹᱫᱟᱹᱧ, ᱵᱟᱹᱫᱽ ᱧᱮᱞ ᱞᱮᱠᱟ ᱨᱮᱦᱚᱧ ᱢᱮᱱᱟ, ᱦᱳᱭ, ᱵᱟᱹᱫᱽ ᱧᱮᱞ ᱦᱚᱧ ᱵᱟᱝ ᱟᱹᱫᱟᱹᱧ᱾ ᱟᱨ ᱦᱳᱭ, ᱦᱚᱞᱟ ᱦᱚᱸ ᱜᱚᱴᱟ ᱫᱤᱱ ᱚᱲᱟᱜ ᱨᱮᱜᱮ, ᱢᱟᱦᱫᱮᱨ ᱦᱤᱞᱳᱜ ᱦᱚᱸ ᱯᱟᱨᱟᱵᱽ ᱠᱟᱱ ᱠᱷᱟᱱ ᱵᱟᱨ ᱯᱮ ᱫᱤᱱ, ᱱᱮᱛᱟᱨ ᱠᱟᱹᱢᱤ ᱫᱤᱱ ᱫᱚ ᱨᱚᱦᱚᱭ ᱠᱟᱜ ᱟᱢ ᱟᱨ ᱵᱟᱨ ᱯᱮ ᱫᱤᱱ ᱵᱟᱹᱫᱽ ᱠᱚ ᱵᱟᱢ ᱪᱟᱞᱟᱣ ᱟᱠᱟᱱ ᱠᱷᱟᱱᱮᱢ ᱢᱮᱱᱟᱢ ᱪᱮᱫ ᱞᱮᱠᱟ ᱢᱮᱱᱟᱜᱼᱟ ᱦᱩᱲᱩ ᱠᱚ, ᱛᱚ ᱚᱱᱟ ᱧᱮᱧᱮᱞ ᱞᱮᱠᱟ ᱪᱟᱞᱟᱜ ᱥᱟᱱᱟᱢᱟ᱾ ᱛᱚ ᱚᱱᱟ ᱠᱷᱟᱹᱛᱤᱨ ᱦᱟᱸᱜ ᱟᱭᱳ ᱫᱚ ᱵᱟᱨ ᱫᱤᱱ ᱵᱟᱹᱫᱽ ᱵᱟᱭ ᱪᱟᱞᱟᱣ ᱟᱠᱟᱱ ᱛᱮ ᱛᱮᱦᱮᱧ ᱢᱮᱱᱮᱫᱼᱟᱭ ᱥᱮᱱ ᱦᱤᱡᱩᱜ ᱟᱹᱧ ᱢᱮᱱᱮᱫᱼᱟᱭ, ᱵᱟᱨ ᱯᱮ ᱫᱤᱱ ᱦᱩᱭᱮᱱᱟ ᱵᱟᱹᱫᱽ ᱜᱮ ᱵᱟᱹᱧ ᱧᱮᱞ ᱟᱹᱜᱩ ᱟᱠᱟᱫᱼᱟ ᱮᱱᱠᱷᱟᱡ᱾ ᱛᱚ ᱟᱡ ᱫᱚ ᱮᱱᱟᱱ ᱨᱮ ᱪᱟᱞᱟᱣ ᱮᱱᱟᱭ ᱟᱨ ᱤᱧ ᱫᱚ ᱱᱟᱦᱟᱜ ᱛᱟᱵᱚᱱ ᱱᱚᱜᱼᱚᱭ ᱚᱲᱟᱜ ᱨᱮᱜᱮ ᱢᱤᱱᱟᱹᱧᱟ᱾ ᱟᱨ ᱤᱧ ᱫᱚ ᱨᱟᱪᱟ ᱠᱚᱦᱚᱸ ᱥᱟᱯᱷᱟ ᱟᱠᱟᱫᱼᱟᱭ, ᱥᱟᱯᱷᱟ ᱟᱠᱟᱫᱼᱟᱭ ᱢᱟᱱᱮ ᱨᱚᱦᱚᱲ ᱤᱫᱤ ᱠᱮᱫᱼᱟᱭ ᱱᱚᱜᱼᱚ ᱱᱚᱝᱠᱟ ᱨᱟᱪᱟ ᱠᱷᱚᱱᱟᱜ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱛᱟᱵᱚᱱ ᱱᱤᱱᱟᱹᱜ ᱫᱷᱟᱹᱵᱤᱡ ᱜᱮ ᱱᱟᱦᱟᱜ᱾ ᱟᱨ ᱛᱮᱦᱮᱧ ᱜᱟᱯᱟ ᱫᱚ ᱵᱟᱸᱠᱵᱚᱲ ᱰᱮᱢ ᱠᱚᱠᱚ ᱪᱟᱞᱟᱣ ᱮᱱᱟ ᱮᱱᱟᱝ ᱠᱚᱨᱮ᱾ ᱛᱚ ᱟᱵᱚ ᱠᱷᱚᱱᱟᱜ ᱢᱟ ᱟᱹᱰᱤ ᱜᱮ ᱥᱟᱺᱜᱤᱧᱟ ᱵᱟᱸᱠᱵᱚᱲ ᱰᱮᱢ ᱢᱟ, ᱛᱚ ᱟᱵᱚ ᱦᱚᱸ ᱱᱟᱜ ᱵᱚᱱ ᱵᱟᱝ ᱟᱱᱟ᱾ ᱟᱨ ᱱᱚᱜᱼᱚᱭ ᱱᱚᱝᱠᱟ ᱵᱮᱥ ᱵᱟᱝᱟ, ᱛᱚ ᱦᱚᱲᱢᱚ ᱨᱮ ᱡᱤᱣᱤ ᱡᱤᱵᱚᱱ ᱵᱮᱥᱮᱢ ᱛᱟᱦᱮᱱ ᱠᱷᱟᱱ ᱡᱟᱦᱟᱸ ᱛᱤᱥ ᱵᱟᱝ ᱡᱟᱦᱟᱸ ᱛᱤᱥ ᱧᱮᱞ ᱫᱟᱲᱮᱭᱟᱜ ᱜᱮᱭᱟᱢ᱾ ᱟᱨ ᱱᱚᱣᱟ ᱠᱚᱢᱟ ᱵᱚᱨᱥᱚ ᱯᱤᱪᱷᱤ ᱦᱩᱭᱩᱜ ᱠᱟᱱᱟ, ᱛᱚ ᱟᱨ ᱴᱷᱤᱠᱮᱢ ᱛᱟᱦᱮᱱ ᱠᱷᱟᱱ ᱢᱟᱢ ᱧᱮᱞ ᱜᱮᱭᱟᱢ᱾ ᱟᱫᱚ ᱚᱱᱟ ᱠᱷᱟᱹᱛᱤᱨ ᱱᱟᱦᱟᱜ ᱛᱟᱵᱚᱱ ᱱᱤᱭᱟᱹ ᱫᱷᱟᱣ ᱫᱚ ᱢᱟᱲᱟᱝ ᱫᱚᱵᱚᱱ ᱢᱚᱱᱮ ᱞᱮᱫ ᱜᱮᱭᱟ, ᱚᱱᱟ ᱠᱷᱟᱹᱛᱤᱨ ᱢᱟᱲᱟᱝ ᱠᱷᱚᱱᱟᱜ ᱫᱚ ᱵᱟᱠᱚ ᱨᱟᱹᱥᱠᱟᱹᱜᱼᱟ᱾ ᱛᱚ ᱢᱟᱲᱟᱝ ᱫᱚ ᱟᱹᱰᱤ ᱡᱳᱨ ᱪᱟᱞᱟᱜ ᱥᱟᱱᱟ ᱞᱮᱫ ᱵᱚᱱ ᱛᱟᱦᱮᱱ, ᱯᱞᱟᱱᱤᱝ ᱵᱟᱲᱟ ᱞᱮᱫᱼᱟ ᱵᱚᱱ ᱱᱤᱭᱟᱹ ᱫᱷᱟᱣ ᱫᱚ ᱥᱮᱱᱚᱜ ᱟᱵᱚᱱ, ᱥᱮᱱᱚᱜ ᱟᱵᱚᱱ, ᱛᱚ ᱵᱟᱵᱚᱱ ᱥᱮᱱ ᱞᱮᱱᱟ ᱱᱚᱜᱼᱚ ᱱᱚᱝᱠᱟ ᱵᱮᱥ ᱵᱟᱝ ᱤᱫᱤ ᱛᱮ ᱱᱟᱦᱟᱜ, ᱛᱚ ᱚᱱᱟ ᱠᱷᱟᱹᱛᱤᱨ ᱵᱟᱵᱚᱱ ᱥᱮᱱ ᱞᱮᱱᱟ᱾ ᱟᱨ ᱪᱮᱫ ᱞᱟᱹᱭ ᱵᱚᱱᱟ, ᱢᱟᱲᱟᱝ ᱠᱷᱚᱱᱟᱜ ᱮᱢ ᱨᱟᱹᱥᱠᱟᱹ ᱠᱚᱜ ᱠᱷᱟᱱ ᱟᱥᱟ ᱢᱚᱱᱮ ᱵᱟᱥᱟ ᱨᱮᱜᱮ ᱛᱟᱦᱮᱸ ᱠᱚᱜᱼᱟ᱾ ᱛᱚ ᱴᱷᱤᱠ ᱜᱮᱭᱟ ᱛᱟᱵᱚᱱ, ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾